ᱤᱥᱥᱚᱨ ᱵᱚᱛᱚᱨᱟᱭ ᱢᱮ ᱟᱨ ᱞᱮᱠ ᱞᱮᱠᱟᱛᱮ ᱩᱯᱟᱹᱥ ᱢᱮ᱾ ᱠᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚ ᱥᱟᱹᱜᱩᱱ ᱱᱮᱣᱛᱟ᱾ ᱟᱨᱦᱚᱸ ᱵᱚᱱ ᱧᱟᱯᱟᱢᱮᱱᱟ ᱱᱟᱣᱟ ᱥᱟᱸᱫᱮᱥ ᱟᱱᱛᱮ᱾ ᱵᱟᱭᱵᱮᱞ ᱯᱩᱛᱷᱤ ᱨᱮ ᱟᱵᱚ ᱫᱚ ᱟᱭᱢᱟ ᱞᱮᱠᱟᱱᱟᱜ ᱩᱯᱟᱹᱥ ᱵᱟᱵᱚᱫ ᱵᱚᱱ ᱵᱟᱰᱟᱭ ᱟᱠᱟᱫᱟ᱾ ᱩᱯᱟᱹᱥ ᱦᱚᱛᱮ ᱛᱮᱫᱚ ᱤᱥᱥᱚᱨᱟᱜ ᱵᱷᱚᱨᱫᱟᱱ ᱟᱨ ᱩᱱᱤᱭᱟᱜ ᱦᱟᱦᱟᱲᱟ ᱠᱟᱹᱢᱤ ᱠᱚ ᱟᱵᱚ ᱛᱟᱞᱟᱨᱮ ᱥᱚᱫᱚᱨᱚᱜ ᱠᱟᱱᱟ᱾ ᱩᱯᱟᱹᱥ ᱚᱠᱛᱮ ᱨᱮᱭᱟᱜ 40 ᱫᱤᱱ ᱫᱚ ᱥᱟᱱᱟᱢ ᱞᱮᱠᱟᱱ ᱠᱟᱹᱭ ᱟᱨ ᱵᱟᱹᱲᱤᱡ ᱠᱟᱹᱢᱤ ᱠᱷᱚᱱ ᱢᱤᱫ ᱜᱷᱟᱹᱲᱤ ᱡᱤᱨᱟᱹᱣ ᱨᱮᱭᱟᱜ ᱚᱠᱛᱮ ᱠᱟᱱᱟ᱾ ᱟᱢᱟᱜ ᱵᱷᱟᱹᱜᱤ ᱟᱨ ᱵᱟᱹᱲᱤᱡ ᱠᱟᱹᱢᱤ ᱦᱤᱥᱟᱹᱵ ᱦᱟᱛᱟᱣ ᱨᱮᱭᱟᱜ ᱚᱠᱛᱮ ᱠᱟᱱᱟ᱾ ᱩᱯᱟᱹᱥ ᱚᱠᱛᱮ ᱫᱚ ᱤᱥᱥᱚᱨᱟᱜ ᱥᱟᱹᱦᱟᱹᱭ ᱵᱷᱚᱨᱫᱟᱱ ᱧᱟᱢ ᱨᱮᱭᱟᱜ ᱚᱠᱛᱮ ᱠᱟᱱᱟ᱾ ᱟᱵᱚᱣᱟᱜ ᱡᱚᱢ ᱧᱩ ᱟᱨ ᱟᱭ ᱩᱯᱟᱹᱭ ᱦᱚᱸ ᱱᱚᱣᱟ ᱚᱠᱛᱮ ᱨᱮᱜᱮ ᱵᱩᱨᱠᱤᱫᱚᱜ ᱠᱟᱱᱟ᱾ ᱯᱨᱚᱵᱷᱩ ᱤᱥᱥᱚᱨᱟᱜ ᱫᱟᱭᱟ ᱢᱟᱭᱟ ᱫᱚ ᱱᱚᱣᱟ ᱚᱠᱛᱮ ᱨᱮ ᱟᱹᱰᱤ ᱟᱸᱴ ᱰᱷᱮᱨᱚᱜ ᱠᱟᱱᱟ᱾ ᱢᱤᱢᱤᱫ ᱩᱯᱟᱹᱥ ᱟᱨ ᱵᱷᱟᱹᱜᱤ ᱠᱟᱹᱢᱤ ᱨᱮᱭᱟᱜ ᱡᱚ ᱫᱚ ᱮᱴᱟᱜ ᱢᱟᱹᱦᱱᱟᱹ ᱨᱮᱭᱟᱜ ᱩᱯᱟᱹᱥ ᱠᱷᱚᱱ 70 ᱜᱩᱱᱟᱭ ᱰᱷᱮᱨ ᱚᱪᱚᱭᱮᱫᱟ᱾ ᱱᱚᱣᱟ ᱩᱯᱟᱹᱥ ᱚᱠᱛᱮ ᱨᱮᱫᱚ ᱥᱟᱭᱛᱟᱱ ᱟᱨ ᱩᱱᱤ ᱨᱮᱱ ᱜᱟᱛᱮ ᱠᱚᱫᱚ ᱯᱨᱚᱵᱷᱩ ᱤᱥᱥᱚᱨ ᱫᱚᱭ ᱛᱚᱞ ᱫᱚᱦᱚᱭᱮᱫ ᱠᱚᱣᱟ᱾ ᱥᱮᱨᱢᱟ ᱨᱮᱭᱟᱜ ᱫᱩᱣᱟᱹᱨ ᱫᱚ ᱡᱷᱤᱡᱩᱜ ᱠᱟᱱᱟ ᱟᱨ ᱱᱚᱨᱚᱠ ᱨᱮᱭᱟᱜ ᱫᱩᱣᱟᱹᱨ ᱫᱚ ᱥᱤᱧᱚᱜ ᱠᱟᱱᱟ᱾ ᱱᱚᱣᱟ ᱚᱠᱛᱮ ᱫᱤᱱᱟᱹᱢ ᱦᱤᱞᱳᱜ ᱜᱮ ᱥᱮᱨᱢᱟ ᱨᱟᱡᱽ ᱫᱚ ᱱᱟᱣᱟ ᱱᱟᱣᱟ ᱥᱟᱡᱽ ᱟᱵᱷᱨᱟᱱ ᱛᱮᱠᱚ ᱥᱟᱡᱟᱣᱮᱫ ᱠᱟᱱᱟ᱾ ᱡᱟᱦᱟᱸᱭ ᱦᱚᱲᱮ ᱩᱯᱟᱹᱥᱮᱫ ᱠᱟᱱᱟ, ᱩᱱᱤ ᱦᱚᱲᱟᱜ ᱢᱚᱪᱟ ᱨᱮᱭᱟᱜ ᱵᱟᱹᱲᱤᱡ ᱥᱚ ᱫᱚ ᱡᱤᱞᱟᱜ ᱵᱩᱠᱟᱹ ᱨᱮ ᱢᱮᱱᱟᱜ ᱥᱚᱸᱫᱷᱟᱲ ᱥᱚ ᱠᱷᱚᱱ ᱦᱚᱸ ᱥᱚᱨᱚᱥ ᱜᱮᱭᱟ, ᱚᱱᱮ ᱚᱠᱟ ᱫᱚ ᱢᱨᱤᱜᱚᱱᱟᱵᱷᱤ ᱠᱚ ᱢᱮᱛᱟᱜ ᱠᱟᱱ᱾ ᱜᱚᱴᱟ ᱢᱚᱱ ᱛᱮᱭᱮ ᱠᱚᱭ ᱱᱮᱦᱚᱨᱚᱜ ᱠᱟᱱ ᱦᱚᱲᱟᱜ ᱟᱨᱚᱡ ᱫᱚ ᱯᱨᱚᱵᱷᱩ ᱤᱥᱥᱚᱨᱮ ᱟᱸᱡᱚᱢᱮᱫ ᱛᱟᱭᱟ᱾ ᱱᱚᱣᱟ ᱪᱷᱟᱰᱟ ᱠᱟᱛᱮ ᱦᱚᱸ ᱦᱚᱲᱢᱚ ᱨᱮᱭᱟᱜ ᱢᱤᱢᱤᱫ ᱢᱩᱥᱠᱤᱞᱟᱜ ᱠᱚᱦᱚᱸ ᱪᱟᱵᱟᱜ ᱠᱟᱱᱟ᱾ ᱵᱚᱦᱚᱜ ᱵᱟᱹᱲᱤᱡ ᱠᱷᱚᱱ ᱮᱦᱚᱵ ᱠᱟᱛᱮ ᱥᱟᱱᱟᱢ ᱵᱟᱹᱲᱤᱡ ᱵᱷᱟᱵᱽᱱᱟ ᱪᱤᱱᱛᱟᱹ ᱠᱚᱦᱚᱸ ᱪᱟᱵᱟᱜ ᱠᱟᱱᱟ᱾ ᱟᱭᱢᱟ ᱞᱮᱠᱟᱱ ᱢᱩᱥᱠᱤᱞ ᱠᱷᱚᱡ ᱵᱟᱧᱪᱟᱣ ᱵᱚᱱ ᱧᱟᱢ ᱫᱟᱲᱮᱭᱟᱜᱼᱟ ᱩᱯᱟᱹᱥ ᱠᱚᱭ ᱡᱚᱝ ᱵᱤᱱᱛᱤ ᱦᱚᱛᱮ ᱛᱮᱜᱮ᱾ ᱡᱟᱹᱨᱩᱲᱟᱢ ᱠᱷᱟᱱ ᱩᱯᱟᱹᱥ ᱢᱮ, ᱵᱤᱱᱟᱹ ᱢᱚᱛᱞᱚᱵ ᱛᱮᱫᱚ ᱟᱞᱚᱵᱚᱱ ᱩᱯᱟᱹᱥ ᱢᱟ᱾ ᱵᱤᱱᱟᱹ ᱢᱚᱛᱞᱚᱵ ᱨᱮᱭᱟᱜ ᱩᱯᱟᱹᱥ ᱫᱚ ᱟᱵᱚ ᱠᱟᱹᱭ ᱦᱟᱹᱵᱤᱡ ᱮ ᱟᱹᱭᱩᱨ ᱤᱫᱤ ᱵᱚᱱᱟ ᱟᱨ ᱱᱚᱨᱚᱠ ᱨᱮ ᱠᱷᱟᱫᱽᱞᱮ ᱵᱚᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟ ᱤᱭᱟᱹᱛᱮ ᱡᱟᱹᱨᱩᱲᱟᱢ ᱠᱷᱟᱱ ᱩᱯᱟᱹᱥ ᱢᱮ ᱟᱨ ᱧᱮᱞ ᱢᱮ, ᱯᱨᱚᱵᱷᱩ ᱤᱥᱥᱚᱨ ᱫᱚ ᱟᱢᱟᱜ ᱡᱤᱝᱜᱤ ᱨᱮ ᱪᱮᱫ ᱪᱮᱫ ᱦᱟᱦᱟᱲᱟᱣᱟᱜ ᱠᱚᱭ ᱠᱟᱹᱢᱤᱭᱮᱫᱟ ᱢᱮᱱᱛᱮ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ ᱱᱟᱣᱟ ᱥᱟᱸᱫᱮᱥᱟᱱᱛᱮ᱾